ᱡᱚᱦᱟᱨ ᱜᱮ ᱥᱟᱱᱟᱢ ᱫᱤᱥᱚᱢ ᱯᱮᱲᱟ ᱦᱚᱲ ᱠᱚ, ᱤᱧ ᱯᱟᱦᱴᱟ ᱠᱷᱚᱱ ᱟᱹᱰᱤ ᱟᱹᱰᱤ ᱥᱟᱹᱜᱩᱱ ᱫᱟᱨᱟᱢ ᱟᱨ ᱵᱟᱝ ᱡᱚᱦᱟᱨ ᱞᱟᱥᱟᱲᱦᱮᱫ ᱜᱮ᱾ ᱛᱮᱦᱮᱧ ᱞᱮᱠᱟᱱ ᱫᱤᱱ ᱨᱮ ᱳᱰᱤᱥᱟ ᱨᱤᱱᱤᱡ ᱟᱵᱚᱱᱟᱜ ᱚᱠᱚᱭ ᱢᱩᱠᱷᱭᱚᱢᱚᱱᱛᱨᱤ ᱱᱚᱵᱤᱱ ᱯᱚᱴᱱᱟᱭᱮᱠ ᱛᱮᱦᱮᱧ ᱤᱥᱛᱚᱯᱷᱟ ᱮᱢ ᱠᱟᱛᱮ ᱳᱰᱤᱥᱟ ᱠᱷᱚᱱᱮ ᱪᱟᱞᱟᱣ ᱮᱱᱟ᱾ ᱠᱟᱛᱷᱟ ᱫᱚ ᱱᱚᱣᱟ ᱠᱟᱱᱟ, ᱱᱤᱭᱩᱡᱽ 18 ᱳᱰᱤᱭᱟ ᱨᱮ ᱢᱤᱫᱴᱟᱝ ᱟᱹᱰᱤ ᱢᱟᱨᱟᱝ ᱠᱷᱚᱵᱚᱨ ᱢᱤᱫᱴᱟᱝ ᱯᱟᱥᱱᱟᱣᱮᱫᱼᱟ᱾ ᱚᱱᱟ ᱠᱷᱚᱵᱚᱨ ᱫᱚ ᱦᱩᱭᱩᱜ ᱠᱟᱱᱟ, ᱫᱤᱞᱞᱤ ᱨᱮ ᱚᱠᱚᱭ ᱱᱟᱜ ᱢᱮᱱᱟᱭ PM Narendra Modi, ᱩᱱᱤ ᱱᱚᱨᱮᱱᱫᱨᱚ ᱢᱳᱫᱤ ᱦᱚᱸ ᱛᱮᱦᱮᱧ ᱱᱤᱛᱚᱜᱟᱜ ᱠᱷᱚᱵᱚᱨ ᱨᱮ ᱦᱮᱡ ᱟᱠᱟᱱᱟ, ᱩᱱᱤ ᱦᱚᱸ ᱤᱥᱛᱚᱯᱷᱟ ᱮᱢ ᱨᱮᱱᱟᱜ ᱢᱮᱱᱟᱜ ᱛᱟᱭᱟ᱾ ᱡᱟᱦᱟᱸ ᱯᱷᱚᱞ ᱨᱮ ᱠᱤ ᱚᱱᱟ ᱡᱟᱦᱟᱸ ᱛᱤᱱᱟᱹᱜ ᱢᱟᱨᱠᱤᱝ ᱵᱟᱝ ᱦᱤᱡᱩᱜᱼᱟ, ᱚᱱᱟ ᱢᱟᱨᱠᱤᱝ ᱦᱮᱡ ᱞᱮᱱᱠᱷᱟᱱ ᱜᱮ ᱩᱱᱤ ᱫᱤᱞᱞᱤ ᱜᱟᱹᱫᱤ ᱟᱲᱟᱜ ᱞᱟᱹᱜᱤᱫ ᱮ ᱵᱟᱫᱽᱫᱷᱚᱜᱼᱟ᱾ ᱛᱚᱵᱮ ᱩᱱᱤ ᱱᱟᱥᱮ ᱵᱚᱛᱚᱨ ᱦᱚᱸᱭ ᱵᱩᱡᱷᱟᱹᱣᱮᱫᱼᱟ, ᱱᱚᱛᱮ ᱪᱟᱞᱟᱜ ᱦᱚᱸ ᱥᱟᱱᱟᱭᱮ ᱠᱟᱱ, ᱵᱟᱝ ᱦᱚᱸ ᱵᱟᱝᱟ᱾ ᱛᱚᱵᱮ ᱫᱮᱞᱟ ᱛᱟᱺᱜᱤ ᱨᱮᱵᱚᱱ ᱛᱟᱦᱮᱱ ᱢᱟ ᱤᱱᱟᱹ ᱦᱤᱞᱳᱜ ᱫᱤᱱ᱾ ᱛᱚᱵᱮ ᱱᱚᱣᱟ ᱳᱰᱤᱥᱟ ᱫᱤᱥᱚᱢ ᱠᱷᱚᱱ ᱜᱮ ᱱᱤᱛᱚᱜ ᱮ ᱱᱤᱛ ᱧᱩᱛᱩᱢ ᱪᱟᱞᱟᱣ ᱥᱟᱺᱜᱤᱧ ᱮᱱᱟᱭ, ᱥᱟᱦᱟ ᱥᱟᱺᱜᱤᱧ ᱮᱱᱟᱭ ᱢᱩᱠᱷᱭᱚᱢᱚᱱᱛᱨᱤ ᱱᱚᱵᱤᱱ ᱯᱚᱴᱱᱟᱭᱮᱠ᱾ ᱢᱮᱱᱠᱷᱟᱱ ᱛᱮᱦᱮᱧ ᱢᱤᱫᱴᱟᱝ ᱤᱧ ᱱᱟᱥᱮᱱᱟᱜ ᱰᱟᱣᱩᱴ ᱧᱚᱜ ᱨᱤᱧ ᱛᱟᱦᱮᱱ ᱠᱟᱱᱟ᱾ ᱚᱱᱟ ᱰᱟᱣᱩᱴ ᱫᱚ ᱦᱩᱭᱩᱜ ᱠᱟᱱᱟ, ᱦᱚᱞᱟᱱᱚᱜ ᱜᱮ ᱵᱷᱳᱴ ᱜᱚᱱᱚᱛᱤ ᱦᱩᱭᱮᱱᱟ, MLA, MP ᱡᱚᱛᱚ ᱠᱚ ᱵᱟᱪᱷᱟᱣ ᱮᱱᱟ᱾ ᱢᱮᱱᱠᱷᱟᱱ ᱛᱮᱦᱮᱧ ᱞᱮᱠᱟᱱ ᱠᱷᱟᱱ ᱜᱮ, ᱛᱮᱦᱮᱧ ᱞᱮᱠᱟᱱ ᱫᱤᱱ ᱨᱮ ᱳᱰᱤᱥᱟ ᱨᱤᱱᱤᱡ ᱢᱩᱠᱷᱭᱚᱢᱚᱱᱛᱨᱤ ᱱᱚᱵᱤᱱ ᱯᱚᱴᱱᱟᱭᱮᱠ ᱤᱥᱛᱚᱯᱷᱟ ᱮᱢ ᱠᱟᱛᱮ ᱪᱟᱞᱟᱣ ᱮᱱᱟᱭ᱾ ᱟᱨ ᱛᱮᱦᱮᱧ ᱞᱮᱠᱟᱱ ᱫᱤᱱ ᱨᱮᱜᱮ ᱱᱤᱭᱩᱡᱽ 18 ᱳᱰᱤᱭᱟ ᱨᱮ ᱯᱟᱥᱱᱟᱣ ᱠᱮᱜᱼᱟ, ᱠᱷᱚᱵᱚᱨᱮ ᱯᱟᱥᱱᱟᱣ ᱠᱮᱜᱼᱟ ᱡᱮ ᱫᱤᱞᱞᱤ ᱨᱤᱱᱤᱡ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱩᱱᱤ ᱦᱚᱸ ᱤᱥᱛᱚᱯᱷᱟ ᱮᱢ ᱞᱟᱹᱜᱤᱫ ᱛᱮ ᱦᱚᱨᱚᱵᱚᱨᱚ ᱨᱮ ᱢᱮᱱᱟᱭᱟ᱾ ᱩᱱᱤ ᱦᱚᱸ ᱤᱥᱛᱚᱯᱷᱟ ᱮᱢ ᱥᱟᱱᱟᱭᱮ ᱠᱟᱱᱟ᱾ ᱛᱚᱵᱮ ᱱᱚᱣᱟ ᱵᱷᱤᱛᱤᱨ ᱨᱮ ᱪᱮᱫ ᱪᱚ ᱯᱟᱞᱮ ᱢᱮᱱᱟᱜᱼᱟ, ᱚᱱᱠᱟᱧ ᱵᱩᱡᱷᱟᱹᱣᱮᱜᱼᱟ᱾ ᱪᱮᱫᱟᱜ ᱥᱮ ᱫᱟᱞ ᱢᱮ ᱠᱩᱪ ᱠᱟᱞᱟ ᱦᱮ᱾ ᱛᱟᱺᱜᱤ ᱨᱮᱵᱚᱱ ᱛᱟᱦᱮᱱ ᱢᱟ ᱫᱚᱥᱟᱨ ᱵᱷᱤᱰᱤᱭᱳ ᱛᱮ᱾